ᱡᱚᱦᱟᱨ ᱜᱮ ᱜᱟᱛᱮ ᱠᱚ, ᱡᱷᱟᱲᱠᱷᱚᱸᱰ ᱨᱮ ᱦᱟᱺᱰᱤ ᱵᱚᱱᱫᱚᱜᱼᱟ, ᱥᱩᱨᱮᱥ ᱢᱩᱨᱢᱩ ᱫᱟᱫᱟᱣᱟᱜ ᱠᱩᱠᱢᱩ ᱥᱟᱹᱨᱤ ᱞᱮᱠᱟ ᱧᱮᱞᱚᱜ ᱠᱟᱱᱟ᱾ ᱞᱮᱠᱤᱱ ᱥᱟᱱᱟᱢ ᱠᱷᱚᱱ ᱢᱟᱨᱟᱝ ᱥᱟᱣᱟᱞ ᱫᱚ ᱱᱚᱣᱟ, ᱟᱵᱚᱣᱟᱜ ᱥᱚᱢᱟᱡᱽ ᱠᱷᱚᱱ ᱟᱜᱟᱨ ᱦᱟᱺᱰᱤ ᱪᱟᱵᱟᱭᱮᱱᱟ, ᱢᱮᱱᱠᱷᱟᱱ ᱟᱵᱚᱨᱮᱱ ᱵᱚᱸᱜᱟ ᱵᱩᱨᱩ ᱟᱨ ᱦᱟᱯᱲᱟᱢ ᱠᱚ ᱪᱮᱫ ᱵᱚᱱ ᱪᱚᱰᱚᱨ ᱟᱠᱚᱣᱟ ᱟᱨ ᱟᱵᱚᱣᱟᱜ ᱥᱚᱢᱟᱡᱽ ᱪᱮᱫ ᱞᱮᱠᱟᱛᱮ ᱥᱩᱫᱷᱨᱟᱹᱜᱼᱟ, ᱡᱚᱛᱚᱣᱟᱜ ᱠᱚᱢᱯᱞᱤᱴ ᱡᱟᱱᱠᱟᱨᱤ ᱢᱮᱱᱟᱜᱼᱟ ᱛᱤᱦᱤᱧᱟᱜ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱥᱩᱨᱮᱥ ᱢᱩᱨᱢᱩ ᱫᱟᱫᱟ ᱢᱤᱫᱴᱮᱡ ᱥᱟᱱᱛᱟᱞ ᱥᱚᱢᱟᱡᱽ ᱨᱮᱱ ᱠᱚᱲᱟ, ᱡᱟᱦᱟᱸᱭ ᱫᱚ ᱱᱚᱣᱟ ᱪᱤᱱᱛᱟᱹ ᱢᱮᱱᱟᱜ ᱛᱟᱭᱟ ᱟᱵᱚᱣᱟᱜ ᱥᱚᱢᱟᱡᱽ ᱪᱮᱫ ᱞᱮᱠᱟᱛᱮ ᱞᱟᱦᱟ ᱥᱮᱫ ᱵᱟᱲᱦᱟᱜᱼᱟ ᱟᱨ ᱛᱤᱦᱤᱧ ᱟᱵᱚᱣᱟᱜ ᱥᱚᱢᱟᱡᱽ ᱨᱮᱱᱟᱜ ᱥᱛᱷᱤᱛᱤ ᱪᱮᱫ ᱞᱮᱠᱟ ᱢᱮᱱᱟᱜᱼᱟ, ᱱᱚᱣᱟ ᱤᱫᱤ ᱠᱟᱛᱮ ᱩᱱᱤ ᱢᱤᱫᱴᱮᱡ ᱢᱩᱦᱤᱢ ᱮ ᱪᱟᱞᱟᱣ ᱠᱮᱫᱟ᱾ ᱟᱨ ᱚᱱᱟ ᱫᱚ ᱦᱩᱭᱩᱜ ᱠᱟᱱᱟ ᱠᱤ ᱟᱵᱚᱣᱟᱜ ᱥᱚᱢᱟᱡᱽ ᱠᱷᱚᱱ ᱡᱟᱛᱨᱟ ᱯᱟᱛᱟ, ᱱᱟᱭᱤᱴ ᱯᱨᱳᱜᱨᱟᱢ, ᱥᱟᱛ ᱨᱮ ᱦᱟᱺᱰᱤ ᱯᱟᱹᱣᱨᱟᱹ ᱟᱨ ᱪᱷᱮᱛᱨᱤᱭᱚ ᱯᱷᱩᱴᱵᱚᱞ ᱴᱩᱨᱱᱟᱢᱮᱱᱴ ᱵᱚᱱ ᱵᱚᱱᱫ ᱢᱟ, ᱛᱟᱵ ᱜᱮ ᱟᱵᱚᱣᱟᱜ ᱥᱚᱢᱟᱡᱽ ᱞᱟᱦᱟ ᱥᱮᱫ ᱵᱟᱲᱦᱟᱜᱼᱟ᱾ ᱞᱮᱠᱤᱱ ᱦᱟᱺᱰᱤ ᱨᱮᱱᱟᱜ ᱧᱩᱛᱩᱢ ᱟᱸᱡᱚᱢ ᱛᱮᱜᱮ ᱠᱩᱪ ᱦᱚᱲ ᱫᱚ ᱩᱱᱤ ᱨᱮᱱ ᱵᱤᱨᱳᱫᱷᱤ ᱠᱚ ᱵᱮᱱᱟᱣ ᱮᱱᱟ, ᱩᱱᱤ ᱠᱚ ᱵᱤᱨᱳᱫᱷ ᱟᱫᱮᱭᱟ, ᱱᱚᱰᱮ ᱦᱟᱹᱵᱤᱡ ᱩᱱᱤᱭᱟᱜ ᱚᱲᱟᱜ ᱦᱚᱸᱠᱚ ᱡᱩᱸᱰᱤᱭᱟᱜ ᱛᱟᱭᱟ᱾ ᱞᱮᱠᱤᱱ ᱜᱟᱛᱮ ᱠᱚ, ᱩᱱᱤᱭᱟᱜ ᱚᱲᱟᱜ ᱫᱚ ᱵᱟᱠᱚ ᱡᱩᱸᱰᱤ ᱠᱟᱫᱟ, ᱥᱟᱱᱛᱟᱞ ᱥᱚᱢᱟᱡᱽ ᱨᱮᱱᱟᱜ ᱡᱟᱦᱟᱸ ᱵᱮᱥ ᱥᱚᱪ ᱛᱟᱦᱮᱸ ᱞᱮᱱᱟ, ᱟᱵᱚᱣᱟᱜ ᱥᱚᱢᱟᱡᱽ ᱨᱮᱱᱟᱜ ᱡᱮᱞᱮᱠᱟ ᱰᱮᱵᱷᱞᱚᱯᱢᱮᱱᱴ ᱨᱮᱱᱟᱜ ᱠᱟᱛᱷᱟ ᱦᱩᱭᱩᱜ ᱠᱟᱱ ᱛᱟᱦᱮᱱᱟ, ᱚᱱᱟ ᱪᱤᱡᱽ ᱱᱩᱠᱩ ᱫᱚᱠᱚ ᱡᱩᱸᱰᱤ ᱠᱟᱫᱟ᱾ ᱞᱮᱠᱤᱱ ᱜᱟᱛᱮ ᱠᱚ, ᱞᱟᱦᱟ ᱫᱚ ᱥᱤᱨᱯ ᱥᱩᱨᱮᱥ ᱢᱩᱨᱢᱩ ᱫᱟᱫᱟ ᱜᱮ ᱱᱚᱣᱟ ᱠᱟᱛᱷᱟᱭ ᱵᱩᱡᱷᱟᱹᱣ ᱠᱟᱫ ᱛᱟᱦᱮᱱᱟ᱾ ᱛᱤᱦᱤᱧ ᱡᱷᱟᱲᱠᱷᱚᱸᱰ ᱨᱮᱱ ᱦᱟᱨᱮᱠ ᱦᱚᱲ ᱠᱚ ᱵᱩᱡᱷᱟᱹᱣ ᱪᱩᱠᱟᱹᱣ ᱠᱟᱜᱼᱟ, ᱟᱨ ᱦᱟᱨᱮᱠ ᱦᱚᱲᱟᱜ ᱱᱚᱣᱟ ᱢᱮᱱ ᱢᱮᱱᱟᱜ ᱛᱟᱠᱚᱣᱟ ᱠᱤ ᱛᱤᱦᱤᱧ ᱥᱟᱱᱛᱟᱞ ᱥᱚᱢᱟᱡᱽ ᱠᱷᱚᱱ ᱦᱟᱺᱰᱤ ᱪᱟᱵᱟᱭ ᱪᱟᱹᱦᱤ᱾ ᱜᱟᱛᱮ ᱠᱚ, ᱱᱚᱣᱟ ᱤᱫᱤ ᱠᱟᱛᱮ ᱟᱭᱢᱟ ᱜᱟᱱ ᱡᱟᱭᱜᱟ ᱨᱮ ᱟᱵᱚᱨᱮᱱ ᱥᱚᱢᱟᱡᱽ ᱨᱮᱱ ᱜᱚᱜᱚ ᱛᱟᱠᱚ, ᱵᱟᱵᱟ ᱛᱟᱠᱚ ᱯᱨᱚᱥᱟᱥᱚᱱ ᱴᱷᱮᱱ ᱜᱩᱦᱟᱨ ᱠᱚ ᱞᱟᱜᱟᱣ ᱪᱩᱠᱟᱹᱣ ᱠᱟᱜᱼᱟ ᱠᱤ ᱟᱞᱮ ᱱᱤᱛᱚᱜ ᱫᱚ ᱦᱟᱺᱰᱤ ᱟᱞᱮ ᱥᱚᱢᱟᱡᱽ ᱠᱷᱚᱱ ᱪᱟᱵᱟᱜ ᱪᱟᱹᱦᱤ, ᱟᱨ ᱱᱚᱣᱟ ᱤᱫᱤ ᱠᱟᱛᱮ ᱜᱮᱭᱟᱯᱚᱱ ᱦᱚᱸᱠᱚ ᱮᱢ ᱪᱩᱠᱟᱹᱣ ᱟᱠᱟᱫ ᱠᱚᱣᱟ᱾ ᱛᱤᱦᱤᱧ ᱟᱵᱚᱣᱟᱜ ᱥᱟᱱᱛᱟᱞ ᱥᱚᱢᱟᱡᱽ ᱨᱮᱱ ᱭᱩᱣᱟ ᱯᱤᱲᱦᱤ, ᱡᱟᱦᱟᱸ ᱫᱚᱵᱚᱱ ᱢᱮᱱ ᱫᱟᱲᱮᱭᱟᱜᱼᱟ 15-16 ᱥᱟᱞ ᱨᱮᱱ ᱪᱷᱟᱹᱯᱨᱤ ᱠᱚᱲᱟ ᱜᱤᱫᱽᱨᱟᱹ, ᱥᱤᱨᱯ ᱦᱟᱺᱰᱤ ᱨᱮᱠᱚ ᱡᱚᱵᱮ ᱪᱩᱠᱟᱹᱣ ᱠᱟᱱᱟ᱾ ᱟᱨ ᱱᱩᱠᱩ ᱥᱩᱢᱩᱝ ᱫᱚ ᱵᱟᱝ, ᱟᱵᱚᱣᱟᱜ ᱥᱚᱢᱟᱡᱽ ᱨᱮᱱ ᱦᱟᱨᱮᱠ ᱮᱡᱽ ᱜᱨᱩᱯ ᱨᱮᱱ ᱦᱚᱲ ᱛᱤᱦᱤᱧ ᱦᱟᱺᱰᱤ ᱨᱮ ᱢᱮᱱᱟᱜ ᱠᱚᱣᱟ᱾ ᱟᱨ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱦᱟᱨᱮᱠ ᱡᱟᱭᱜᱟ ᱨᱮ ᱥᱚᱥᱛᱟ ᱛᱟᱹᱨᱤᱠᱟ ᱛᱮ ᱦᱟᱺᱰᱤ ᱧᱟᱢᱚᱜ ᱠᱟᱱᱟ, ᱵᱚᱦᱩᱛ ᱠᱚᱢ ᱯᱚᱭᱥᱟ ᱛᱮ ᱦᱟᱺᱰᱤ ᱧᱟᱢᱚᱜ ᱠᱟᱱᱟ᱾ ᱟᱨ ᱡᱟᱦᱟᱸ ᱟᱵᱚ ᱥᱟᱱᱛᱟᱞ ᱥᱚᱢᱟᱡᱽ ᱨᱮᱱ ᱜᱚᱜᱚ ᱛᱟᱠᱚ ᱢᱮᱱᱟᱜ ᱠᱚᱣᱟ, ᱩᱱᱠᱩ ᱦᱚᱸ ᱵᱤᱡᱽᱱᱮᱥ ᱞᱟᱹᱜᱤᱫ ᱫᱚ ᱥᱤᱨᱯ ᱱᱚᱣᱟ ᱜᱮᱠᱚ ᱧᱟᱢ ᱮᱫᱟ, ᱚᱱᱟ ᱦᱚᱸ ᱦᱟᱺᱰᱤ᱾ ᱦᱮᱢᱚᱱᱛ ᱥᱚᱨᱮᱱ ᱢᱤᱫᱴᱮᱡ ᱵᱷᱟᱥᱚᱱ ᱨᱮ ᱢᱮᱱ ᱞᱮᱫᱟᱭ ᱠᱤ ᱤᱧᱟᱹᱜ ᱟᱭᱢᱟ ᱜᱟᱱ ᱭᱳᱡᱽᱱᱟ ᱢᱮᱱᱟᱜᱼᱟ, ᱦᱟᱺᱰᱤ ᱴᱩᱠᱩᱡ ᱵᱟᱹᱜᱤ ᱠᱟᱛᱮ ᱤᱧᱟᱹᱜ ᱭᱳᱡᱽᱱᱟ ᱫᱤᱯᱤᱞ ᱯᱮ, ᱟᱨ ᱚᱱᱟᱛᱮ ᱟᱯᱮ ᱜᱨᱳ ᱯᱮ, ᱵᱤᱡᱽᱱᱮᱥ ᱯᱮ, ᱟᱨ ᱟᱵᱚᱣᱟᱜ ᱥᱚᱢᱟᱡᱽ ᱨᱮᱱᱟᱜ ᱧᱩᱛᱩᱢ ᱞᱟᱦᱟᱭ ᱛᱟᱵᱚᱱ ᱯᱮ᱾ ᱞᱮᱠᱤᱱ ᱵᱟᱝ, ᱟᱵᱚ ᱥᱟᱱᱛᱟᱞ ᱥᱚᱢᱟᱡᱽ ᱨᱮᱱ ᱜᱚᱜᱚ ᱛᱟᱠᱚ ᱫᱚ ᱢᱮᱱᱟᱜ ᱠᱚ, ᱩᱱᱠᱩ ᱫᱚ ᱦᱟᱺᱰᱤ ᱜᱮ, ᱦᱟᱺᱰᱤ ᱨᱮᱱᱟᱜ ᱵᱤᱡᱽᱱᱮᱥ ᱜᱮ ᱡᱟᱫᱟ ᱢᱚᱛᱞᱚᱵ ᱤᱱᱴᱟᱨᱮᱥᱴᱮᱰ ᱠᱚ ᱫᱚᱦᱚᱭᱮᱫᱟ᱾ ᱟᱨ ᱟᱵᱚᱨᱮᱱ ᱡᱟᱦᱟᱸ ᱪᱷᱟᱹᱯᱨᱤ ᱠᱚᱲᱟ ᱜᱤᱫᱽᱨᱟᱹ ᱢᱮᱱᱟᱜ ᱠᱚᱣᱟ, ᱩᱱᱠᱩ ᱦᱟᱺᱰᱤ ᱧᱩ ᱫᱚ ᱟᱠᱚᱣᱟᱜ ᱯᱨᱚᱯᱷᱮᱥᱚᱱ ᱠᱚ ᱵᱮᱱᱟᱣ ᱪᱩᱠᱟᱹᱣ ᱠᱟᱜᱼᱟ᱾ ᱛᱤᱦᱤᱧ ᱠᱚ ᱩᱱᱠᱩ ᱟᱹᱰᱤ ᱨᱟᱹᱥᱠᱟᱹ ᱠᱚ ᱵᱩᱡᱷᱟᱹᱣᱟ, ᱵᱟᱯᱞᱟ ᱨᱮᱱᱟᱜ ᱦᱟᱨᱮᱠ ᱡᱟᱭᱜᱟ ᱨᱮ ᱩᱱᱠᱩ ᱫᱚᱢ ᱧᱟᱢ ᱠᱚᱣᱟ, ᱪᱟᱦᱮ ᱚᱱᱟ ᱫᱚ ᱤᱱᱵᱷᱤᱴᱮᱥᱚᱱ ᱚᱸᱰᱮ ᱧᱟᱢ ᱪᱟᱦᱮ ᱵᱟᱭ ᱧᱟᱢ, ᱥᱤᱨᱤᱯ ᱟᱛᱳ ᱴᱚᱞᱟ ᱨᱮ ᱵᱟᱯᱞᱟ ᱦᱩᱭᱩᱜ ᱪᱮ ᱟᱨ ᱚᱸᱰᱮ ᱩᱱᱠᱩ ᱠᱚ ᱪᱟᱞᱟᱜ ᱜᱮᱭᱟ ᱟᱨ ᱚᱸᱰᱮ ᱦᱟᱺᱰᱤ ᱠᱚ ᱧᱩᱭ ᱜᱮᱭᱟ᱾ ᱟᱨ ᱱᱚᱣᱟ ᱜᱮ ᱟᱵᱚᱣᱟᱜ ᱥᱚᱢᱟᱡᱽ ᱨᱮᱱᱟᱜ ᱥᱟᱱᱟᱢ ᱠᱷᱚᱱ ᱢᱚᱛᱞᱚᱵ ᱵᱟᱹᱲᱤᱡ ᱯᱟᱨᱴᱥ ᱠᱟᱱᱟ ᱜᱟᱛᱮ ᱠᱚ᱾ ᱱᱚᱰᱮ ᱜᱮ ᱛᱤᱦᱤᱧ ᱟᱵᱚ ᱥᱟᱱᱛᱟᱲ ᱥᱚᱢᱟᱡᱽ ᱨᱮᱱ ᱠᱚᱲᱟ ᱜᱤᱫᱽᱨᱟᱹ ᱠᱚ ᱵᱟᱹᱲᱤᱡ ᱪᱩᱠᱟᱹᱣ ᱠᱟᱱᱟ ᱟᱨ ᱱᱩᱠᱩ ᱞᱟᱦᱟ ᱥᱮᱫ ᱵᱟᱠᱚ ᱰᱮᱵᱷᱞᱚᱯᱢᱮᱱᱴ ᱫᱟᱲᱮᱭᱟᱜ ᱠᱟᱱᱟ ᱟᱨ ᱟᱵᱚᱣᱟᱜ ᱥᱚᱢᱟᱡᱽ ᱦᱚᱸ ᱞᱟᱦᱟ ᱥᱮᱫ ᱵᱟᱝ ᱪᱟᱞᱟᱜ ᱠᱟᱱᱟ ᱱᱚᱣᱟ ᱠᱚ ᱠᱟᱨᱚᱱ ᱛᱮᱜᱮ᱾ ᱛᱤᱦᱤᱧ ᱜᱟᱛᱮ ᱠᱚ, ᱟᱵᱚ ᱜᱚᱜᱚ ᱛᱟᱠᱚ ᱞᱟᱹᱜᱤᱫ ᱟᱵᱚ ᱥᱚᱨᱠᱟᱨ ᱨᱮᱱᱟᱜ ᱟᱭᱢᱟ ᱜᱟᱱ ᱭᱳᱡᱽᱱᱟ ᱦᱮᱡ ᱪᱩᱠᱟᱹᱣ ᱠᱟᱱᱟ, ᱟᱭᱢᱟ ᱜᱟᱱ ᱭᱳᱡᱽᱱᱟᱭ ᱟᱹᱜᱩ ᱟᱠᱟᱫ, ᱞᱮᱠᱤᱱ ᱱᱚᱣᱟ ᱭᱳᱡᱽᱱᱟ ᱠᱮ ᱵᱟᱨᱮ ᱛᱮ ᱵᱟᱝ ᱫᱚ ᱩᱱᱠᱩ ᱵᱟᱲᱟᱭᱟᱠᱚ ᱟᱨ ᱵᱟᱝ ᱫᱚ ᱵᱟᱲᱟᱭ ᱥᱟᱱᱟᱭᱮᱫ ᱠᱚᱣᱟ ᱟᱨ ᱵᱟᱝ ᱫᱚ ᱱᱚᱣᱟ ᱭᱳᱡᱽᱱᱟ ᱨᱮᱱᱟᱜ ᱞᱟᱵᱷ ᱠᱚ ᱩᱴᱷᱟᱹᱣ ᱫᱟᱲᱮᱭᱟᱜᱼᱟ᱾ ᱜᱟᱛᱮ ᱠᱚ, ᱛᱤᱦᱤᱧ ᱟᱹᱰᱤ ᱫᱩᱠ ᱵᱩᱡᱷᱟᱹᱜᱼᱟ ᱠᱤ ᱟᱵᱚᱣᱟᱜ ᱥᱚᱢᱟᱡᱽ ᱱᱚᱜᱼᱚ ᱱᱚᱝᱠᱟᱱᱟᱜ ᱥᱛᱷᱤᱛᱤ ᱨᱮ ᱛᱤᱦᱤᱧ ᱢᱮᱱᱟᱜᱼᱟ᱾ ᱛᱤᱦᱤᱧ ᱟᱵᱚᱣᱟᱜ ᱥᱚᱢᱟᱡᱽ ᱨᱮᱱ ᱡᱟᱦᱟᱸ ᱠᱚᱲᱟ ᱜᱤᱫᱽᱨᱟᱹ ᱢᱮᱱᱟᱜ ᱠᱚᱣᱟ, ᱩᱱᱠᱩ ᱠᱚᱭ ᱟᱠᱚᱣᱟᱜ ᱥᱚᱢᱟᱡᱽ ᱠᱮ ᱵᱟᱨᱮ ᱛᱮ ᱵᱟᱠᱚ ᱪᱤᱱᱛᱟᱹᱭᱮᱫᱟ, ᱟᱵᱚᱣᱟᱜ ᱥᱚᱢᱟᱡᱽ ᱚᱠᱟ ᱥᱮᱫ ᱪᱟᱞᱟᱜ ᱠᱟᱱᱟ᱾ ᱛᱤᱦᱤᱧ ᱟᱵᱚᱣᱟᱜ ᱥᱚᱢᱟᱡᱽ ᱨᱮᱱ ᱜᱚᱜᱚ ᱛᱟᱠᱚ ᱥᱟᱶ ᱛᱤᱱᱟᱹᱜ ᱵᱟᱹᱲᱤᱡ ᱪᱤᱡᱽ ᱦᱩᱭᱩᱜ ᱠᱟᱱᱟ, ᱡᱟᱦᱟᱸ ᱫᱚ ᱦᱟᱺᱰᱤ ᱟᱹᱠᱷᱨᱤᱧ ᱠᱚ ᱪᱟᱞᱟᱜ ᱠᱟᱱᱟ, ᱚᱱᱟ ᱦᱤᱡᱩᱜ ᱪᱟᱞᱟᱜ ᱰᱟᱦᱟᱨ ᱨᱮ ᱟᱭᱢᱟ ᱞᱮᱠᱟᱱᱟᱜ ᱩᱱᱠᱩ ᱥᱟᱶᱛᱮ ᱜᱷᱚᱴᱱᱟ ᱦᱩᱭᱩᱜ ᱠᱟᱱᱟ᱾ ᱟᱨ ᱞᱮᱠᱤᱱ ᱛᱤᱦᱤᱧ ᱦᱚᱸ ᱟᱵᱚ ᱥᱩᱫᱷᱨᱟᱹ ᱨᱮᱱᱟᱜ ᱧᱩᱛᱩᱢ ᱪᱮᱫᱟᱜ ᱵᱟᱵᱚᱱ ᱧᱩᱢ ᱮᱫᱟ? ᱜᱟᱛᱮ ᱠᱚ, ᱛᱤᱦᱤᱧ ᱱᱚᱣᱟ ᱟᱵᱚᱣᱟᱜ ᱥᱚᱢᱟᱡᱽ ᱨᱮᱱ ᱟᱭᱢᱟ ᱜᱟᱱ ᱡᱟᱭᱜᱟ ᱨᱮ ᱱᱚᱣᱟ ᱠᱚ ᱵᱩᱡᱷᱟᱹᱣ ᱪᱩᱠᱟᱹᱣ ᱠᱟᱜᱼᱟ ᱠᱤ ᱱᱚᱣᱟ ᱫᱚ ᱵᱟᱹᱲᱤᱡ ᱪᱤᱡᱽ ᱠᱟᱱᱟ, ᱟᱨ ᱚᱱᱟ ᱤᱫᱤ ᱠᱟᱛᱮ ᱜᱮ ᱜᱮᱭᱟᱯᱚᱱ ᱟᱵᱚᱨᱮᱱ ᱯᱨᱚᱥᱟᱥᱚᱱ ᱠᱚ ᱮᱢ ᱪᱩᱠᱟᱹᱣ ᱠᱟᱜ ᱠᱚᱣᱟ ᱠᱤ ᱟᱞᱮᱭᱟᱜ ᱥᱚᱢᱟᱡᱽ ᱠᱷᱚᱱ ᱦᱟᱺᱰᱤ ᱪᱟᱵᱟᱜ ᱪᱟᱹᱦᱤ, ᱵᱚᱱᱫᱚᱜ ᱪᱟᱹᱦᱤ᱾ ᱛᱤᱦᱤᱧ ᱜᱟᱛᱮ ᱠᱚ, ᱡᱷᱟᱲᱠᱷᱚᱸᱰ ᱨᱮᱱᱟᱜ ᱜᱤᱨᱤᱰᱤᱦ ᱡᱮᱞᱟ ᱨᱮᱱᱟᱜ ᱯᱮᱭᱟ ᱢᱚᱛᱞᱚᱵ ᱛᱷᱟᱱᱟ ᱟᱥᱯᱟᱥ ᱨᱮ ᱡᱟᱦᱟᱸ ᱛᱤᱱᱟᱹᱜ ᱜᱮ ᱚᱱᱟ ᱟᱥᱯᱟᱥ ᱨᱮ ᱦᱟᱺᱰᱤ ᱟᱹᱠᱷᱨᱤᱧᱚᱜ ᱠᱟᱱ ᱛᱟᱦᱮᱱᱟ, ᱡᱚᱛᱚ ᱦᱚᱲᱟᱜ ᱟᱛᱳ ᱨᱮ ᱪᱟᱞᱟᱣ ᱠᱟᱛᱮ ᱪᱷᱟᱯᱮᱢᱟᱨᱤ ᱦᱩᱭᱱᱟ ᱟᱨ ᱡᱟᱦᱟᱸ ᱛᱤᱱᱟᱹᱜ ᱦᱟᱺᱰᱤ ᱛᱟᱦᱮᱸ ᱞᱮᱱ ᱛᱟᱠᱚᱣᱟ, ᱡᱟᱦᱟᱸ ᱦᱟᱺᱰᱤ ᱴᱩᱠᱩᱡ ᱛᱟᱦᱮᱸ ᱞᱮᱱ ᱛᱟᱠᱚᱣᱟ, ᱡᱚᱛᱚ ᱯᱚᱥᱟᱜ ᱠᱟᱛᱮ ᱠᱚ ᱜᱤᱰᱤ ᱛᱟᱠᱚᱣᱟ᱾ ᱱᱚᱰᱮ ᱟᱯᱮ ᱢᱤᱫᱴᱮᱡ ᱛᱚᱥᱣᱤᱨ ᱯᱮ ᱧᱮᱞ ᱧᱟᱢ ᱫᱟᱲᱮᱭᱟᱜᱼᱟ᱾ ᱱᱚᱣᱟ ᱯᱷᱳᱴᱳ ᱨᱮ ᱥᱟᱯ ᱥᱟᱯ ᱧᱮᱞ ᱧᱟᱢᱚᱜ ᱠᱟᱱᱟ, ᱯᱩᱞᱤᱥ ᱯᱨᱚᱥᱟᱥᱚᱱ ᱡᱟᱦᱟᱸ ᱢᱮᱱᱟᱜ ᱠᱚ, ᱩᱱᱠᱩ ᱦᱟᱺᱰᱤ ᱟᱹᱠᱷᱨᱤᱧᱟᱜ ᱴᱩᱠᱩᱡ ᱠᱚ ᱡᱚᱛᱚ ᱪᱤᱡᱽ ᱠᱚ ᱜᱤᱰᱤ ᱪᱩᱠᱟᱹᱣ ᱟᱠᱟᱫ ᱛᱟᱠᱚᱣᱟ ᱟᱨ ᱞᱟᱜᱽᱵᱷᱟᱜᱽ 50 ᱞᱤᱴᱟᱨ ᱠᱷᱚᱱ ᱦᱚᱸ ᱡᱟᱫᱟ ᱦᱟᱺᱰᱤ ᱱᱩᱠᱩ ᱫᱩᱞ ᱠᱟᱛᱮ ᱠᱚ ᱜᱤᱰᱤ ᱠᱟᱜ ᱛᱟᱠᱚᱣᱟ᱾ ᱜᱟᱛᱮ ᱠᱚ, ᱱᱚᱣᱟ ᱜᱷᱚᱴᱱᱟ ᱫᱚ ᱠᱟᱱᱟ ᱥᱤᱨᱤᱯ ᱚᱨ ᱥᱤᱨᱤᱯ ᱟᱞᱮ ᱠᱷᱚᱱ 20-30 ᱠᱤᱞᱳᱢᱤᱴᱟᱨ ᱟᱥᱯᱟᱥ ᱨᱮᱱᱟᱜ ᱜᱷᱚᱴᱱᱟ ᱠᱟᱱᱟ᱾ ᱟᱨ ᱱᱚᱝᱠᱟ ᱦᱩᱭᱩᱜ ᱦᱚᱸ ᱪᱟᱹᱦᱤ, ᱪᱮᱫᱟᱜ ᱥᱮ ᱚᱱᱟ ᱮᱨᱤᱭᱟ ᱨᱮ ᱜᱟᱛᱮ ᱠᱚ ᱟᱹᱰᱤ ᱡᱟᱹᱥᱛᱤ ᱦᱟᱺᱰᱤ ᱟᱹᱠᱷᱨᱤᱧ ᱪᱟᱞᱟᱜ ᱠᱟᱱᱟ᱾ ᱟᱨ ᱦᱟᱺᱰᱤ ᱟᱹᱠᱷᱨᱤᱧ ᱛᱮᱜᱮ ᱱᱚᱣᱟ ᱥᱚᱢᱟᱡᱽ ᱟᱵᱚᱨᱮᱱ ᱡᱟᱦᱟᱸ ᱜᱚᱜᱚ ᱛᱟᱠᱚ ᱢᱮᱱᱟᱜ ᱠᱚ, ᱩᱱᱠᱩ ᱠᱚ ᱵᱟᱹᱲᱤᱡ ᱪᱟᱵᱟ ᱠᱟᱜᱼᱟ᱾ ᱟᱨ ᱱᱚᱣᱟ ᱥᱚᱢᱟᱡᱽ ᱥᱩᱫᱷᱟᱹᱨ ᱞᱟᱹᱜᱤᱫ ᱛᱮ ᱱᱚᱣᱟ ᱦᱟᱺᱰᱤ ᱟᱵᱚᱣᱟᱜ ᱥᱚᱢᱟᱡᱽ ᱠᱷᱚᱱ ᱪᱟᱵᱟᱜ ᱪᱟᱹᱦᱤ᱾ ᱟᱵᱚ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱵᱚᱸᱜᱟ ᱵᱩᱨᱩ ᱦᱩᱭᱩᱜ ᱠᱟᱱᱟ, ᱚᱱᱟᱨᱮ ᱦᱟᱺᱰᱤ ᱨᱮᱱᱟᱜ ᱡᱚᱨᱩᱨᱚᱛ ᱢᱮᱱᱟᱜ ᱜᱮᱭᱟ, ᱦᱟᱺᱰᱤ ᱪᱟᱹᱦᱤ ᱠᱟᱱ ᱜᱮᱭᱟ, ᱞᱮᱠᱤᱱ ᱤᱱᱟᱹᱜ ᱜᱮ ᱪᱟᱹᱦᱤ ᱠᱟᱱᱟ ᱡᱟᱦᱟᱸ ᱛᱤᱱᱟᱹᱜ ᱟᱵᱚᱣᱟᱜ ᱥᱚᱢᱟᱡᱽ ᱨᱮᱱ ᱥᱮ ᱟᱵᱚ ᱵᱚᱸᱜᱟ ᱵᱩᱨᱩ ᱡᱟᱦᱟᱸ ᱛᱤᱱᱟᱹᱜ ᱡᱚᱨᱩᱨᱚᱛ ᱠᱚ ᱠᱟᱱᱟ᱾ ᱟᱫᱚ ᱜᱟᱛᱮ ᱠᱚ, ᱟᱹᱰᱤ ᱢᱟᱨᱟᱝ ᱥᱟᱣᱟᱞ ᱦᱟᱸᱜ ᱛᱤᱦᱤᱧ ᱟᱜᱟᱨ ᱟᱵᱚᱣᱟᱜ ᱥᱚᱢᱟᱡᱽ ᱠᱷᱚᱱ ᱦᱟᱺᱰᱤ ᱪᱟᱵᱟᱭᱮᱱᱟ, ᱢᱮᱱᱠᱷᱟᱱ ᱟᱵᱚᱨᱮᱱ ᱵᱚᱸᱜᱟ ᱵᱩᱨᱩ ᱪᱤᱠᱟ ᱛᱮᱵᱚᱱ ᱪᱚᱰᱚᱨ ᱟᱠᱚᱣᱟ? ᱟᱵᱚᱨᱮᱱ ᱡᱟᱦᱟᱸ ᱜᱚᱡ ᱜᱩᱨ ᱦᱟᱯᱲᱟᱢ ᱠᱚ, ᱩᱱᱠᱩ ᱦᱟᱺᱰᱤ ᱪᱤᱠᱟ ᱛᱮᱵᱚᱱ ᱪᱚᱰᱚᱨ ᱟᱠᱚᱣᱟ? ᱱᱚᱣᱟ ᱫᱚ ᱦᱟᱸᱜ ᱟᱭᱢᱟ ᱜᱟᱱ ᱦᱚᱲ ᱠᱚ ᱥᱟᱣᱟᱞ ᱛᱟᱵᱚᱱ ᱜᱮᱭᱟ᱾ ᱞᱮᱠᱤᱱ ᱜᱟᱛᱮ ᱠᱚ, ᱟᱣᱮᱫ ᱥᱟᱨᱟᱵ ᱢᱮᱱ ᱫᱟᱲᱮᱭᱟᱜᱼᱟ ᱵᱚᱱ, ᱡᱟᱦᱟᱸ ᱟᱵᱚ ᱟᱣᱮᱫ ᱛᱟᱹᱨᱤᱠᱟ ᱛᱮ ᱦᱟᱺᱰᱤ ᱵᱚᱱ ᱟᱹᱠᱷᱨᱤᱧ ᱮᱫᱟ, ᱚᱱᱟ ᱫᱚ ᱚᱠᱟᱴᱟᱜ ᱦᱟᱺᱰᱤ ᱵᱚᱱ ᱢᱮᱛᱟᱜ ᱫᱟᱲᱮᱭᱟᱜᱼᱟ ᱟᱣᱮᱫ ᱦᱟᱺᱰᱤ ᱫᱚ? ᱛᱚ ᱟᱵᱚᱣᱟᱜ ᱡᱟᱦᱟᱸ ᱥᱚᱢᱟᱡᱽ ᱨᱮ ᱦᱟᱺᱰᱤ ᱨᱮᱱᱟᱜ ᱡᱚᱨᱩᱨᱚᱛ ᱯᱟᱲᱟᱜᱼᱟ, ᱚᱱᱟ ᱞᱟᱹᱜᱤᱫ ᱫᱚ ᱟᱵᱚ ᱵᱚᱱ ᱵᱮᱱᱟᱣ ᱫᱟᱲᱮᱭᱟᱜ ᱜᱮᱭᱟ᱾ ᱚᱱᱟ ᱞᱟᱹᱜᱤᱫ ᱫᱚ ᱟᱵᱚ ᱵᱚᱱ ᱵᱮᱱᱟᱣ ᱫᱟᱲᱮᱭᱟᱜ ᱜᱮᱭᱟ᱾ ᱥᱤᱨᱤᱯ ᱦᱟᱴ ᱯᱟᱛᱟ ᱵᱟᱡᱟᱨ ᱨᱮ ᱵᱟᱵᱚᱱ ᱟᱹᱠᱷᱨᱤᱧ ᱫᱟᱲᱮᱭᱟᱜᱼᱟ, ᱱᱚᱣᱟ ᱠᱷᱟᱹᱛᱤᱨ ᱦᱟᱺᱰᱤ ᱵᱚᱱᱫᱚᱜᱼᱟ᱾ ᱡᱟᱵᱠᱤ ᱟᱵᱚᱣᱟᱜ ᱥᱚᱢᱟᱡᱽ ᱨᱮᱱ ᱡᱟᱦᱟᱸ ᱛᱤᱱᱟᱹᱜ ᱜᱮ ᱵᱟᱦᱟ ᱥᱚᱦᱨᱟᱭ ᱨᱮ ᱡᱟᱦᱟᱸ ᱜᱚᱡ ᱜᱩᱨ ᱦᱟᱯᱲᱟᱢ ᱠᱚ ᱥᱮ ᱵᱚᱸᱜᱟ ᱠᱚᱵᱚᱱ ᱪᱚᱰᱚᱨ ᱟᱠᱚ ᱠᱟᱱᱟ, ᱚᱱᱟ ᱞᱟᱹᱜᱤᱫ ᱫᱚ 5 ᱠᱷᱚᱱ 10 ᱞᱤᱴᱟᱨ ᱦᱟᱺᱰᱤ ᱟᱢᱮᱢ ᱵᱮᱱᱟᱣ ᱫᱟᱲᱮᱭᱟᱜᱼᱟ, ᱡᱟᱦᱟᱸ ᱚᱵᱳᱭᱫᱷ ᱥᱟᱨᱟᱵ ᱨᱮ ᱜᱤᱱᱛᱤ ᱨᱮᱫᱚ ᱚᱱᱟ ᱵᱟᱝ ᱦᱤᱡᱩᱜᱼᱟ᱾ ᱞᱮᱠᱤᱱ ᱟᱜᱟᱨ ᱚᱱᱟ ᱠᱷᱚᱱ ᱡᱟᱹᱥᱛᱤ ᱟᱜᱟᱨ ᱵᱚᱱ ᱵᱮᱱᱟᱣ ᱫᱟ, ᱛᱚ ᱵᱮᱜᱚᱨ ᱞᱟᱭᱥᱮᱱᱥ ᱛᱮ ᱦᱟᱺᱰᱤ ᱟᱹᱠᱷᱨᱤᱧ ᱫᱚ ᱠᱟᱹᱱᱩᱱᱤ ᱚᱯᱨᱟᱫᱷ ᱜᱮᱭᱟ, ᱟᱵᱚ ᱚᱱᱟ ᱵᱟᱵᱚᱱ ᱪᱤᱠᱟ ᱫᱟᱲᱮᱭᱟᱜᱼᱟ᱾ ᱛᱚ ᱚᱱᱟ ᱞᱟᱹᱜᱤᱫ ᱛᱮ ᱟᱵᱚ ᱠᱚ ᱮᱨᱮᱥᱴ ᱫᱟᱲᱮᱭᱟᱵᱚᱱᱟ ᱟᱨ ᱦᱮᱡ ᱠᱟᱛᱮ ᱟᱵᱚ ᱚᱲᱟᱜ ᱨᱮ ᱪᱷᱟᱯᱮᱢᱟᱨᱤ ᱦᱚᱸ ᱦᱩᱭ ᱫᱟᱲᱮᱭᱟᱜᱼᱟ᱾ ᱛᱚ ᱚᱱᱟ ᱠᱷᱚᱱ ᱵᱟᱧᱪᱟᱜ ᱞᱟᱹᱜᱤᱫ ᱛᱮ ᱥᱤᱨᱤᱯ ᱟᱨ ᱥᱤᱨᱤᱯ ᱟᱜᱟᱨ ᱦᱟᱺᱰᱤ ᱵᱚᱱᱫ ᱮᱱᱟ ᱢᱮᱱᱠᱷᱟᱱ ᱫᱚ 5 ᱠᱷᱚᱱ 10 ᱞᱤᱴᱟᱨ ᱵᱚᱱ ᱵᱮᱱᱟᱣ ᱫᱟᱲᱮᱭᱟᱜᱼᱟ, ᱚᱱᱟ ᱠᱚᱭ ᱚᱱᱠᱟ ᱠᱷᱟᱥ ᱢᱚᱠᱟ ᱨᱮᱜᱮ, ᱨᱳᱡᱽ ᱰᱮᱞᱤ ᱵᱮᱥᱤᱥ ᱨᱮᱫᱚ ᱵᱟᱝ᱾ ᱛᱚ ᱜᱟᱛᱮ ᱠᱚ, ᱱᱚᱜᱼᱚᱭ ᱱᱚᱣᱟ ᱠᱟᱱ ᱛᱟᱵᱚᱱᱟ ᱟᱵᱚᱣᱟᱜ ᱥᱚᱢᱟᱡᱽ ᱡᱮ ᱟᱵᱚ ᱡᱷᱟᱲᱠᱷᱚᱸᱰ ᱨᱮᱱᱟᱜ ᱡᱟᱦᱟᱸ ᱢᱚᱫ ᱱᱤᱥᱮᱫᱷ ᱵᱤᱵᱷᱟᱜᱽ ᱨᱮᱱᱟᱜ ᱡᱟᱦᱟᱸ ᱠᱟᱹᱱᱩᱱ ᱢᱮᱱᱟᱜᱼᱟ, ᱚᱱᱟ ᱫᱚ ᱱᱚᱣᱟ ᱠᱟᱱᱟ᱾ ᱛᱚ ᱱᱚᱣᱟ ᱟᱵᱚ ᱫᱷᱮᱭᱟᱱ ᱵᱚᱱ ᱫᱚᱦᱚᱭ ᱢᱟ᱾ ᱜᱟᱛᱮ ᱠᱚ, ᱥᱩᱨᱮᱥ ᱢᱩᱨᱢᱩ ᱫᱟᱫᱟ ᱡᱟᱦᱟᱸ ᱠᱟᱫᱟᱢᱮ ᱩᱴᱷᱟᱹᱣ ᱠᱟᱜᱼᱟ, ᱟᱹᱰᱤ ᱱᱟᱯᱟᱭ ᱠᱟᱫᱟᱢ ᱠᱟᱱᱟ᱾ ᱟᱨ ᱟᱵᱚᱣᱟᱜ ᱱᱚᱣᱟ ᱛᱮ ᱟᱜᱟᱨ ᱱᱚᱣᱟ ᱠᱟᱫᱟᱢ ᱨᱮᱵᱚᱱ ᱪᱟᱞᱟᱣ ᱠᱮᱫᱟ ᱢᱮᱱᱠᱷᱟᱱ ᱫᱚ, ᱱᱚᱣᱟ ᱩᱱᱤᱭᱟᱜ ᱛᱟᱲᱟᱢ ᱦᱚᱨ ᱰᱟᱦᱟᱨ ᱨᱮ ᱟᱜᱟᱨ ᱟᱵᱚ ᱵᱚᱱ ᱛᱟᱲᱟᱢ ᱮᱫᱟ ᱢᱮᱱᱠᱷᱟᱱ ᱫᱚ, ᱛᱚ ᱟᱵᱚᱣᱟᱜ ᱥᱚᱢᱟᱡᱽ ᱵᱚᱦᱚᱛ ᱡᱚᱞᱫᱤ ᱥᱩᱫᱷᱨᱟᱹᱜ ᱛᱟᱵᱚᱱᱟ᱾ ᱛᱮᱦᱮᱧ ᱟᱵᱚᱣᱟᱜ ᱥᱚᱢᱟᱡᱽ ᱠᱷᱚᱱ ᱟᱜᱟᱨ ᱦᱟᱺᱰᱤ ᱪᱟᱵᱟᱜ ᱠᱟᱱᱟ ᱢᱮᱱᱠᱷᱟᱱ ᱟᱵᱚᱨᱮᱱ ᱭᱩᱣᱟ ᱯᱤᱲᱦᱤ, ᱡᱟᱦᱟᱸ ᱜᱤᱫᱽᱨᱟᱹ ᱟᱵᱚ ᱦᱟᱺᱰᱤ ᱧᱩ ᱛᱮᱠᱚ ᱵᱟᱹᱲᱤᱡᱚᱜ ᱠᱟᱱ ᱛᱟᱵᱚᱱᱟ, ᱩᱱᱠᱩ ᱠᱚ ᱥᱩᱫᱷᱨᱟᱹᱜ ᱛᱟᱵᱚᱱᱟ ᱟᱨ ᱩᱱᱠᱩ ᱟᱠᱚᱣᱟᱜ ᱥᱚᱢᱟᱡᱽ, ᱟᱠᱚᱣᱟᱜ ᱠᱮᱨᱤᱭᱟᱨ ᱠᱮ, ᱟᱠᱚᱣᱟᱜ ᱞᱟᱭᱤᱯᱷ ᱠᱮ ᱵᱟᱨᱮ ᱛᱮᱠᱚ ᱥᱚᱪᱟ ᱟᱨ ᱞᱟᱦᱟ ᱥᱮᱫ ᱩᱱᱠᱩ ᱵᱟᱲᱦᱟᱜ ᱨᱮᱱᱟᱜ ᱢᱤᱫᱴᱮᱱ ᱚᱣᱥᱚᱨ ᱠᱚ ᱧᱟᱢᱟ᱾ ᱱᱚᱜᱼᱚᱭ ᱱᱚᱣᱟ ᱟᱹᱰᱤ ᱢᱟᱨᱟᱝ ᱯᱷᱟᱭᱫᱮᱢᱟᱱᱫ ᱪᱤᱡᱽ ᱦᱩᱭᱩᱜᱼᱟ ᱜᱟᱛᱮ ᱠᱚ᱾ ᱛᱤᱦᱤᱧ ᱥᱩᱨᱮᱥ ᱢᱩᱨᱢᱩ ᱫᱟᱫᱟ ᱚᱱᱠᱟᱱᱤᱡ ᱢᱚᱛᱞᱚᱵ ᱥᱚᱢᱟᱡᱽ ᱨᱮᱱ ᱠᱚᱲᱟ ᱜᱤᱫᱽᱨᱟᱹ ᱵᱮᱱᱟᱣ ᱦᱚᱪᱚ ᱠᱟᱱᱟ, ᱡᱟᱦᱟᱸ ᱫᱚ ᱦᱟᱨᱮᱠ ᱦᱚᱲ ᱩᱱᱤ ᱠᱚ ᱥᱟᱯᱳᱨᱴ ᱟᱭ ᱠᱟᱱᱟ, ᱩᱱᱤᱭᱟᱜ ᱵᱤᱪᱟᱨ ᱠᱚ ᱠᱩᱥᱤᱭᱟᱛᱟᱭ ᱠᱟᱱᱟ᱾ ᱛᱚ ᱟᱵᱚᱣᱟᱜ ᱥᱚᱢᱟᱡᱽ ᱨᱮᱱ ᱜᱤᱫᱽᱨᱟᱹ ᱦᱚᱸ ᱛᱤᱦᱤᱧ ᱟᱜᱟᱨ ᱵᱚᱱ ᱡᱟᱜᱽᱨᱩᱠ ᱠᱚᱣᱟ ᱢᱮᱱᱠᱷᱟᱱ ᱩᱱᱠᱩ ᱠᱚ ᱵᱩᱡᱷᱟᱹᱣ ᱫᱟᱲᱮᱭᱟᱜᱼᱟ ᱟᱵᱚᱣᱟᱜ ᱥᱚᱢᱟᱡᱽ ᱨᱮᱱᱟᱜ ᱪᱮᱫ ᱥᱟᱪᱟᱭ ᱠᱟᱱᱟ ᱟᱨ ᱵᱟᱝ ᱠᱟᱱᱟ᱾ ᱜᱟᱛᱮ ᱠᱚ, ᱥᱩᱨᱮᱥ ᱢᱩᱨᱢᱩ ᱫᱟᱫᱟ ᱡᱟᱢᱛᱟᱲᱟ ᱨᱮ ᱦᱚᱞᱟ ᱢᱤᱫᱴᱮᱡ ᱯᱷᱟᱛᱮᱯᱩᱨ ᱡᱟᱦᱟᱸ ᱯᱨᱚᱠᱷᱚᱸᱰ ᱢᱮᱱᱟᱜᱼᱟ ᱚᱸᱰᱮ ᱪᱟᱞᱟᱣ ᱞᱮᱱᱟ ᱟᱨ ᱚᱸᱰᱮ ᱵᱟᱨᱭᱟ ᱡᱟᱦᱟᱸ ᱟᱹᱠᱤᱱ ᱜᱮ ᱡᱩᱨᱤ ᱯᱟᱹᱨᱤ ᱮᱠᱫᱚᱢ ᱨᱩᱣᱟᱹ ᱛᱮ ᱵᱚᱦᱚᱛ ᱡᱟᱹᱥᱛᱤ ᱦᱟᱞᱚᱛ ᱠᱷᱟᱨᱟᱯ ᱢᱮᱱᱟᱜ ᱛᱟᱹᱠᱤᱱᱟ᱾ ᱟᱨ ᱚᱸᱰᱮ ᱥᱩᱨᱮᱥ ᱢᱩᱨᱢᱩ ᱫᱟᱫᱟ ᱟᱡᱨᱮᱱ ᱴᱤᱢ ᱥᱟᱶᱛᱮ ᱯᱚᱦᱚᱸᱪᱟᱣ ᱮᱱᱟ ᱟᱨ ᱡᱟᱦᱟᱸ ᱛᱤᱱᱟᱹᱜ ᱜᱮ ᱩᱱᱤ ᱥᱟᱶᱛᱮ ᱜᱚᱲᱚ ᱦᱩᱭ ᱫᱟᱲᱮ ᱠᱚᱣᱟ, ᱡᱟᱦᱟᱸ ᱛᱤᱱᱟᱹᱜ ᱜᱮ ᱩᱱᱤ ᱦᱮᱞᱯ ᱫᱟᱲᱮᱭᱟᱠᱤᱱ ᱠᱮᱭᱟ, ᱩᱱᱠᱤᱱᱮ ᱦᱮᱞᱯ ᱪᱩᱠᱟᱹᱣ ᱠᱮᱫ ᱠᱤᱱᱟ᱾ ᱜᱟᱛᱮ ᱠᱚ, ᱱᱚᱝᱠᱟᱱᱟᱜ ᱜᱷᱚᱴᱱᱟ ᱟᱜᱟᱨ ᱟᱵᱚᱣᱟᱜ ᱡᱷᱟᱲᱠᱷᱚᱸᱰ ᱥᱮ ᱡᱟᱦᱟᱸ ᱠᱷᱚᱱ ᱜᱮ ᱟᱵᱚ ᱥᱟᱱᱛᱷᱟᱞ ᱟᱜᱟᱨ ᱟᱵᱚ ᱜᱮ ᱵᱟᱵᱚᱱ ᱜᱚᱲᱚ ᱟᱠᱚᱣᱟ, ᱛᱚ ᱚᱠᱚᱭ ᱜᱚᱲᱚ ᱟᱠᱚᱣᱟ? ᱛᱤᱦᱤᱧ ᱟᱵᱚ ᱥᱟᱱᱛᱷᱟᱞ ᱠᱟᱹᱡ ᱡᱟᱭᱜᱟ ᱨᱮ ᱚᱱᱠᱟ ᱢᱮᱱᱟᱜ ᱠᱚᱣᱟ ᱠᱤ ᱮᱠᱫᱚᱢ ᱵᱮᱥᱟᱦᱟᱨᱟ ᱜᱮ ᱢᱮᱱᱟᱜ ᱠᱚᱣᱟ, ᱡᱟᱦᱟᱸᱭ ᱫᱚ ᱚᱠᱚᱭ ᱦᱚᱸ ᱵᱟᱠᱚ ᱢᱚᱫᱚᱫ ᱮᱫ ᱠᱚᱣᱟ᱾ ᱚᱱᱠᱟᱱᱟᱜ ᱱᱤᱭᱩᱡᱽ ᱟᱜᱟᱨ ᱠᱷᱚᱵᱚᱨ ᱡᱟᱦᱟᱸ ᱨᱮᱜᱮ ᱟᱜᱟᱨ ᱟᱯᱮ ᱯᱮ ᱟᱸᱡᱚᱢᱮᱫ ᱛᱟᱵᱚᱱᱟ, ᱛᱚ ᱩᱱᱠᱩ ᱢᱚᱫᱚᱫ ᱨᱮᱱᱟᱜ ᱠᱳᱥᱤᱥ ᱛᱟᱵᱚᱱ ᱯᱮ ᱟᱨ ᱩᱱᱠᱩ ᱢᱚᱫᱚᱫ ᱠᱟᱛᱮ ᱚᱸᱰᱮ ᱠᱷᱚᱱ ᱵᱟᱦᱨᱮ ᱩᱰᱩᱠ ᱨᱮᱱᱟᱜ ᱠᱳᱥᱤᱥ ᱛᱟᱵᱚᱱ ᱯᱮ᱾ ᱛᱟᱵ ᱜᱮ ᱟᱵᱚ ᱫᱚ ᱢᱤᱫᱴᱮᱡ ᱤᱱᱥᱟᱱ ᱠᱟᱱᱟ ᱵᱚᱱ, ᱡᱟᱱᱣᱟᱨ ᱫᱚᱵᱚᱱ ᱵᱟᱝ ᱠᱟᱱᱟ᱾ ᱟᱵᱚ ᱛᱤᱦᱤᱧ ᱡᱟᱦᱟᱸᱭᱟᱜ ᱫᱩᱠ ᱧᱮᱞᱛᱮ ᱟᱜᱟᱨ ᱵᱟᱵᱚᱱ ᱵᱟᱵᱚᱱ ᱫᱩᱠᱷᱚᱜᱼᱟ, ᱛᱚ ᱯᱷᱤᱨ ᱟᱵᱚ ᱫᱚ ᱤᱱᱥᱟᱱ ᱪᱮᱫ ᱠᱟᱢ ᱨᱮᱱᱟᱜ? ᱛᱚ ᱚᱱᱟᱛᱮ ᱡᱟᱦᱟᱸ ᱛᱤᱱᱟᱹᱜ ᱜᱮ ᱱᱚᱝᱠᱟᱱᱟᱜ ᱜᱷᱚᱴᱱᱟ ᱦᱤᱡᱩᱜᱼᱟ ᱟᱵᱚᱣᱟᱜ ᱥᱚᱢᱟᱡᱽ ᱠᱷᱚᱱ ᱨᱤᱞᱮᱴᱮᱰ, ᱛᱚ ᱟᱵᱚᱣᱟᱜ ᱡᱟᱦᱟᱸ ᱛᱤᱱᱟᱹᱜ ᱜᱮ ᱦᱩᱭ ᱫᱟᱲᱮᱭᱟᱜ ᱤᱱᱟᱹᱜ ᱵᱚᱱ ᱢᱚᱫᱚᱫ ᱢᱟ᱾ ᱜᱟᱛᱮ ᱠᱚ, ᱟᱭᱢᱟ ᱜᱟᱱ QR code ᱦᱚᱸ ᱡᱟᱹᱨᱤ ᱪᱩᱠᱟᱹᱣ ᱠᱟᱱᱟ ᱥᱳᱥᱟᱞ ᱢᱤᱰᱤᱭᱟ ᱨᱮ, ᱛᱚ ᱛᱷᱚᱲᱟ ᱜᱟᱱ ᱪᱮᱠ ᱵᱟᱲᱟ ᱠᱟᱛᱮ ᱟᱯᱮ ᱟᱜᱟᱨ ᱰᱚᱱᱮᱴ ᱥᱟᱱᱟᱭᱮᱫ ᱯᱮ ᱠᱷᱟᱱ ᱰᱚᱱᱮᱴ ᱛᱟᱵᱚᱱ ᱯᱮ, ᱛᱟᱠᱤ ᱩᱱᱠᱩ ᱦᱚᱸ ᱛᱷᱚᱲᱟ ᱜᱟᱱ ᱜᱚᱲᱚ ᱠᱚ ᱧᱟᱢ, ᱩᱱᱠᱩ ᱜᱤᱫᱽᱨᱟᱹ ᱡᱟᱦᱟᱸ ᱞᱮᱠᱟᱛᱮ ᱫᱤᱱ ᱦᱤᱢᱢᱚᱛ ᱠᱚ ᱧᱟᱢ᱾ ᱟᱨ ᱥᱟᱱᱟᱢ ᱠᱚ ᱫᱩᱠ ᱨᱮᱱᱟᱜ ᱠᱟᱛᱷᱟ ᱫᱚ ᱱᱚᱣᱟ ᱠᱟᱱᱟ ᱠᱤ ᱟᱵᱚ ᱨᱮᱱ ᱛᱤᱦᱤᱧ ᱱᱮᱛᱟ ᱢᱚᱱᱛᱨᱤ ᱡᱟᱦᱟᱸ ᱫᱚ ᱵᱷᱳᱴ ᱴᱟᱭᱤᱢ ᱨᱮ ᱦᱟᱨᱮᱠ ᱚᱲᱟᱜ ᱠᱷᱚᱱ ᱴᱮᱢᱯᱩ ᱞᱮ ᱠᱟᱛᱮ ᱩᱱᱠᱩ ᱡᱟᱦᱟᱸ ᱵᱩᱲᱦᱤ ᱦᱟᱲᱟᱢ ᱦᱚᱲ ᱢᱮᱱᱟᱜ ᱠᱚᱣᱟ, ᱡᱟᱦᱟᱸᱭ ᱵᱟᱠᱚ ᱪᱟᱞᱟᱣ ᱫᱟᱲᱮᱭᱟᱜ ᱠᱟᱱᱟ, ᱩᱱᱠᱩ ᱵᱷᱳᱴᱤᱝ ᱞᱟᱹᱜᱤᱫ ᱛᱮ, ᱵᱷᱳᱴ ᱮᱢ ᱞᱟᱹᱜᱤᱫ ᱛᱮ ᱚᱸᱰᱮ ᱠᱚ ᱤᱫᱤ ᱠᱚᱣᱟ᱾ ᱞᱮᱠᱤᱱ ᱛᱤᱦᱤᱧ ᱚᱱᱠᱟᱱᱟᱜ ᱥᱛᱷᱤᱛᱤ ᱢᱮᱱᱟᱜᱼᱟ, ᱚᱠᱚᱭ ᱱᱮᱛᱟ ᱦᱚᱸ ᱵᱟᱝ, ᱚᱠᱚᱭ ᱢᱩᱠᱷᱤᱭᱟᱹ ᱦᱚᱸ ᱵᱟᱝ, ᱪᱤᱞᱤ ᱦᱚᱸ ᱩᱱᱠᱩ ᱧᱮᱧᱮᱞ ᱵᱟᱠᱚ ᱦᱮᱡ ᱟᱠᱟᱱᱟ᱾ ᱟᱵᱚᱣᱟᱜ ᱡᱷᱟᱲᱠᱷᱚᱸᱰ ᱥᱚᱨᱠᱟᱨ ᱠᱮ ᱫᱩᱣᱟᱨᱟ ᱟᱭᱢᱟ ᱜᱟᱱ ᱚᱱᱠᱟᱱᱟᱜ ᱢᱚᱛᱞᱚᱵ ᱦᱚᱥᱯᱤᱴᱟᱞ ᱵᱮᱱᱟᱣ ᱠᱟᱱᱟ, ᱡᱟᱦᱟᱸ ᱨᱮ ᱩᱱᱠᱩᱣᱟᱜ ᱤᱞᱟᱡᱽ ᱦᱩᱭᱩᱜ ᱪᱟᱹᱦᱤ, ᱞᱮᱠᱤᱱ ᱛᱤᱦᱤᱧ ᱩᱱᱠᱩ ᱚᱲᱟᱜ ᱨᱮᱜᱮ ᱩᱱᱠᱤᱱ ᱢᱮᱱᱟᱜ ᱠᱤᱱᱟ ᱡᱩᱨᱤ ᱯᱟᱹᱨᱤ, ᱟᱨ ᱵᱟᱱᱟ ᱦᱚᱲ ᱟᱹᱰᱤ ᱜᱮ ᱫᱩᱠ ᱨᱮ ᱢᱮᱱᱟᱜ ᱠᱤᱱᱟ ᱜᱟᱛᱮ ᱠᱚ, ᱟᱹᱰᱤ ᱠᱷᱟᱛᱟᱨᱱᱟᱠ ᱵᱤᱢᱟᱨᱤ ᱧᱟᱢ ᱟᱠᱟᱫ ᱠᱤᱱᱟ᱾ ᱞᱮᱠᱤᱱ ᱩᱱᱠᱤᱱ ᱠᱤᱱ ᱱᱤᱛᱚᱜ ᱪᱮᱠᱟ ᱛᱮᱠᱤᱱ ᱵᱟᱧᱪᱟᱜᱼᱟ? ᱱᱚᱣᱟ ᱨᱮ ᱡᱟᱥᱴ ᱯᱟᱦᱟᱞ ᱩᱴᱷᱟᱹᱣ ᱪᱟᱹᱦᱤ, ᱟᱨ ᱚᱸᱰᱮ ᱨᱮᱱ ᱡᱟᱦᱟᱸᱭ ᱟᱥᱯᱟᱥ ᱨᱮ ᱢᱩᱠᱷᱤᱭᱟᱹ ᱢᱮᱱᱟᱜ ᱠᱚᱣᱟ, ᱯᱚᱧᱪᱟᱭᱮᱛ ᱨᱮ ᱢᱩᱠᱷᱤᱭᱟᱹ ᱢᱮᱱᱟᱜ ᱠᱚᱣᱟ, ᱚᱱᱟ ᱟᱥᱯᱟᱥ ᱨᱮᱱ ᱡᱤᱞᱟ ᱯᱚᱨᱤᱥᱚᱫ ᱢᱮᱱᱟᱜ ᱠᱚᱣᱟ, ᱵᱤᱫᱷᱟᱭᱚᱠ ᱢᱮᱱᱟᱜ ᱠᱚᱣᱟ, ᱩᱱᱠᱩ ᱴᱷᱮᱱ ᱱᱚᱣᱟ ᱠᱟᱛᱷᱟ ᱯᱳᱸᱪᱷᱟᱣ ᱪᱟᱹᱦᱤ᱾ ᱟᱨ ᱩᱱᱠᱩ ᱠᱷᱟᱥ ᱠᱟᱨ ᱱᱚᱝᱠᱟ ᱨᱩᱣᱟᱹᱜ ᱦᱚᱲ ᱫᱚ ᱩᱱᱠᱩ ᱢᱚᱫᱚᱫ ᱪᱟᱹᱦᱤ, ᱟᱨ ᱩᱱᱠᱩᱣᱟᱜ ᱡᱚᱞᱫᱤ ᱠᱷᱚᱱ ᱡᱚᱞᱫᱤ ᱴᱨᱤᱴᱢᱮᱱᱴ ᱦᱩᱭ ᱞᱮᱱᱠᱷᱟᱱ, ᱥᱟᱹᱦᱤ ᱥᱚᱢᱚᱭ ᱨᱮ ᱥᱟᱹᱦᱤ ᱤᱞᱟᱡᱽ ᱦᱩᱭᱱᱟ ᱢᱮᱱᱠᱷᱟᱱ ᱩᱱᱠᱩ ᱠᱚ ᱵᱟᱧᱪᱟᱣ ᱫᱟᱲᱮᱭᱟᱜ ᱠᱤᱱ ᱵᱟᱱᱟ ᱦᱚᱲ, ᱟᱨ ᱩᱱᱠᱩ ᱨᱮᱱ ᱡᱟᱦᱟᱸᱭ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚᱣᱟ ᱩᱱᱠᱩᱣᱟᱜ ᱡᱤᱵᱚᱱ ᱵᱟᱝ ᱠᱷᱟᱨᱟᱯᱚᱜᱼᱟ ᱟᱨ ᱠᱷᱟᱨᱟᱯᱚᱜ ᱠᱷᱚᱱ ᱵᱟᱧᱪᱟᱣ ᱫᱟᱲᱮᱭᱟᱜᱼᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮᱫᱚ ᱵᱟᱥ ᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ, ᱟᱨ ᱯᱩᱨᱟᱹ ᱫᱷᱟᱢᱟᱠᱮᱫᱟᱨ ᱟᱨ ᱤᱱᱴᱟᱨᱮᱥᱴᱤᱝ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱟᱯᱮ ᱡᱚᱛᱚ ᱠᱚᱜᱮ ᱟᱭᱢᱟ ᱟᱭᱢᱟ ᱥᱟᱨᱦᱟᱣ, ᱛᱤᱦᱤᱧᱟᱜ ᱱᱚᱣᱟ ᱵᱷᱤᱰᱤᱭᱳ ᱨᱮ ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱠᱷᱚᱱ ᱡᱚᱦᱟᱨ᱾